ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱠᱷᱟᱛᱲᱟ ᱨᱮ ᱴᱤᱮᱢᱥᱤ ᱯᱟᱨᱴᱤ ᱨᱮᱱ ᱟᱹᱜᱩᱣᱟᱹᱱ ᱠᱚ ᱢᱤᱫ ᱦᱮᱞᱢᱮᱞ ᱫᱚᱦᱚ ᱞᱮᱫᱟ ᱠᱚ᱾ ᱚᱱᱟ ᱦᱮᱞᱢᱮᱞ ᱨᱮ ᱴᱤᱮᱢᱥᱤ ᱯᱟᱨᱴᱤ ᱨᱮᱱ ᱟᱹᱰᱤᱜᱟᱱ ᱱᱮᱛᱟ ᱢᱚᱱᱛᱨᱤ ᱥᱮᱴᱮᱨ ᱠᱚ ᱛᱟᱦᱮᱸ ᱠᱟᱱᱟ᱾ ᱫᱤᱥᱚᱢ ᱨᱮ ᱥᱟᱱᱛᱟᱲ ᱦᱚᱲ ᱥᱟᱹᱨᱤ ᱫᱷᱚᱨᱚᱢ ᱱᱤᱭᱮᱛᱮ ᱠᱟᱛᱷᱟ ᱠᱚ ᱨᱟᱠᱟᱵ ᱟᱠᱟᱫᱟ ᱟᱨ ᱚᱱᱟ ᱤᱫᱤ ᱠᱟᱛᱮ ᱜᱮ ᱯᱟᱨᱴᱤ ᱨᱮᱱ ᱦᱚᱲ ᱠᱚ ᱜᱟᱞᱚᱪ ᱠᱮᱫᱟ᱾ ᱟᱭᱟᱜ ᱦᱚᱸ ᱡᱮᱦᱮᱛᱩ ᱥᱟᱱᱛᱟᱲ ᱦᱚᱲ ᱠᱟᱱᱟᱭ, ᱥᱟᱱᱛᱟᱲ ᱞᱟᱹᱜᱤᱫ ᱛᱮᱫᱚ ᱟᱭᱟᱜ ᱥᱟᱱᱛᱟᱲᱤ ᱢᱟᱭᱟᱝ ᱡᱮᱦᱮᱛᱩ ᱟᱭᱟᱜ ᱦᱚᱲᱢᱚ ᱨᱮ ᱢᱮᱱᱟᱜ, ᱱᱤᱥᱪᱚᱭ ᱩᱭᱦᱟᱹᱨ ᱵᱷᱟᱵᱽᱱᱟ᱾ ᱤᱧᱟᱹᱜ ᱟᱥᱟ ᱢᱮᱱᱟᱜᱼᱟ, ᱤᱧᱟᱹᱜ 100% ᱟᱥᱟ ᱢᱮᱱᱟᱜᱼᱟ, ᱱᱤᱥᱪᱚᱭ ᱵᱷᱟᱵᱽᱱᱟ, ᱱᱤᱥᱪᱚᱭ ᱮᱢᱟᱭ᱾ ᱢᱟᱱᱮ ᱱᱤᱥᱪᱚᱭ ᱥᱟᱱᱛᱟᱲ ᱠᱟᱱᱟᱭ, ᱥᱟᱱᱛᱟᱲᱟᱜ ᱠᱟᱛᱷᱟ ᱫᱚ ᱡᱟᱦᱟᱸ ᱫᱚᱞ ᱠᱷᱚᱱ ᱜᱮ ᱪᱟᱞᱟᱣ ᱟᱠᱟᱱᱟ᱾ ᱟᱨ ᱱᱚᱣᱟ ᱫᱚ ᱢᱤᱫᱴᱟᱝ ᱫᱚᱞ ᱠᱷᱚᱱ ᱪᱷᱟᱲᱟ ᱛᱚ ᱚᱱᱟ ᱡᱟᱭᱜᱟ ᱠᱚᱨᱮ ᱫᱚ ᱵᱟᱢ ᱥᱮᱴᱮᱨ ᱫᱟᱲᱮᱭᱟᱜᱼᱟ᱾ ᱠᱤᱱᱛᱩ ᱡᱟᱦᱟᱸ ᱫᱚᱞ ᱠᱷᱚᱱ ᱜᱮ ᱪᱟᱞᱟᱣ ᱟᱠᱟᱱ, ᱠᱤᱱᱛᱩ ᱱᱤᱥᱪᱚᱭ ᱦᱚᱭᱛᱳ ᱥᱟᱱᱛᱟᱲᱟᱜ ᱠᱟᱛᱷᱟᱭ ᱩᱭᱦᱟᱹᱨᱟ᱾ ᱦᱮᱸ᱾ ᱮᱱᱠᱷᱟᱱ ᱫᱚ ᱟᱵᱚᱣᱟᱜ ᱱᱚᱣᱟ ᱫᱚ, ᱱᱚᱣᱟ ᱠᱷᱚᱱᱟᱜ ᱫᱩᱠ ᱨᱮᱱᱟᱜ ᱠᱟᱛᱷᱟ ᱫᱚ ᱪᱮᱫ ᱢᱮᱱᱟᱜᱼᱟ? ᱡᱟᱦᱟᱸ ᱴᱷᱮᱱ ᱢᱮᱱᱟᱜᱼᱟ ᱡᱟᱦᱮᱨ ᱛᱷᱟᱱ, ᱡᱟᱦᱮᱨ ᱵᱚᱸᱜᱟ ᱥᱟᱱᱛᱟᱲ ᱠᱚ ᱢᱮᱱᱫᱚ, ᱛᱟᱦᱞᱮ ᱚᱱᱟ ᱡᱟᱦᱮᱨ ᱛᱷᱟᱱ ᱯᱟᱴᱟ ᱥᱚᱦᱚ ᱚᱱᱟ ᱨᱮᱱᱟᱜ ᱯᱚᱨᱤᱠᱟᱴᱷᱟᱢᱳ ᱵᱮᱱᱟᱣ ᱞᱟᱹᱜᱤᱫ ᱛᱮ ᱵᱮᱵᱚᱥᱛᱷᱟ ᱵᱚᱱᱫᱮᱡ ᱟᱠᱟᱫᱟ᱾ ᱥᱟᱶ ᱥᱟᱶᱛᱮ ᱟᱵᱚᱨᱮᱱ ᱨᱮᱸᱜᱮᱡ ᱱᱟᱪᱟᱨ ᱢᱟᱹᱱᱢᱤ ᱠᱚ ᱡᱟᱦᱟᱸ ᱫᱚ ᱵᱟᱨ ᱵᱮᱲᱟ ᱵᱟᱨ ᱪᱩᱯᱩᱫ ᱡᱚᱢᱟᱜ ᱵᱟᱠᱚ ᱧᱟᱢ ᱮᱫᱟ, ᱚᱱᱟ ᱞᱟᱹᱜᱤᱫ ᱛᱮᱦᱚᱸ ᱥᱚᱨᱠᱟᱨ ᱨᱮᱥᱚᱱ ᱵᱮᱵᱚᱥᱛᱷᱟ ᱛᱮ ᱵᱤᱱᱟᱹ ᱯᱚᱭᱥᱟ ᱛᱮ ᱱᱤᱛᱚᱜ ᱫᱚᱭ ᱮᱢ ᱮᱫᱟ᱾